ᱟᱯᱮ ᱫᱚ ᱵᱟᱯᱮ ᱯᱮᱨᱮᱡ ᱞᱮᱫᱟ ᱯᱷᱟᱨᱚᱢ, ᱢᱳᱫᱤ ᱥᱚᱨᱠᱟᱨᱮ ᱮᱢ ᱟᱠᱟᱱ ᱱᱚᱝᱠᱟᱱᱟᱜ᱾ ᱵᱟᱲᱟᱭᱟᱯᱮ? ᱵᱟᱯᱮ ᱵᱟᱲᱟᱭᱟ᱾ ᱱᱚᱣᱟ ᱟᱝᱨᱚᱵ ᱦᱚᱨᱚᱜ ᱠᱟᱛᱮ ᱫᱚᱭᱟ, ᱥᱤᱠᱲᱤᱡ ᱫᱚ ᱪᱮᱫ ᱩᱨᱩ ᱦᱚᱸᱭ ᱜᱮᱨ ᱢᱮ ᱨᱮᱦᱚᱸ ᱵᱟᱭ ᱥᱮᱴᱮᱡ ᱢᱮᱭᱟ᱾ ᱛᱟᱦᱞᱮ ᱱᱚᱱᱛᱮ ᱦᱚᱸᱠᱚ ᱞᱟᱸᱫᱟᱭᱮᱫ ᱠᱟᱱ᱾ ᱵᱩᱡᱩᱜ ᱠᱟᱱᱟ ᱚᱠᱚᱭ ᱠᱚ ᱵᱟᱠᱚ ᱯᱟᱲᱦᱟᱣ᱾ ᱟᱨ ᱵᱟᱲᱟᱭᱟᱯᱮ? ᱧᱮᱞᱚᱜ ᱠᱟᱱᱟ ᱱᱚᱣᱟ ᱫᱚ ᱠᱟᱪᱟ ᱫᱚ ᱠᱟᱪᱟ᱾ ᱦᱟᱲᱟᱢ ᱦᱟᱲᱟᱢ᱾ ᱟᱹᱰᱤ ᱠᱟᱹᱴᱤᱡ ᱠᱩᱲᱤ ᱠᱚ ᱯᱟᱲᱦᱟᱣ ᱠᱟᱱᱟ᱾ ᱟᱯᱮ ᱦᱚᱸᱯᱮ ᱧᱮᱞ ᱞᱮᱠᱷᱟᱱ ᱢᱟ ᱮᱠᱫᱚᱢ ᱯᱮ ᱞᱟᱸᱫᱟ ᱩᱛᱟᱹᱨᱟ᱾ ᱥᱟᱹᱨᱤ ᱜᱮ ᱪᱟᱰᱮ ᱦᱟᱲᱟᱢ ᱪᱤᱠᱟᱹᱛᱮ ᱠᱟᱹᱴᱤᱡ ᱠᱩᱲᱤ ᱯᱟᱲᱦᱟᱣ ᱠᱟᱱᱟ? ᱟᱫᱚ ᱪᱮᱫ ᱮᱢ ᱢᱮᱱᱟ? ᱯᱟᱲᱦᱟᱣ ᱢᱟᱧ ᱯᱟᱲᱦᱟᱣᱮᱱ ᱠᱟᱹᱴᱤᱡ ᱠᱩᱲᱤ, ᱟᱫᱚ ᱠᱩᱞᱟᱹᱣ ᱫᱚ ᱤᱧ ᱜᱮᱛᱚ ᱦᱩᱭᱩᱜ ᱛᱤᱧᱟᱹ ᱦᱳ, ᱦᱮᱸ ᱥᱮ ᱵᱟᱝ? ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱱᱮ ᱦᱚᱲ ᱠᱷᱚᱨᱫᱟᱣ ᱦᱩᱭᱩᱜ, ᱯᱟᱲᱦᱟᱣ ᱢᱟᱧ ᱯᱟᱲᱦᱟᱣᱮᱱ ᱠᱟᱹᱴᱤᱡ ᱠᱩᱲᱤ, ᱟᱹᱥᱩᱞᱤᱧ ᱚᱠᱟ ᱞᱮᱠᱟᱛᱮ? ᱟᱹᱰᱤ ᱢᱩᱥᱠᱤᱞ᱾ ᱥᱟᱞᱟ ᱯᱟᱞᱴᱚᱱ ᱟᱡ ᱵᱟᱵᱟ ᱛᱟᱠᱚ ᱠᱚ ᱪᱟᱞᱟᱜ ᱠᱟᱱᱟ ᱠᱮᱨᱞᱟ᱾ ᱤᱧ ᱦᱚᱧ ᱪᱟᱞᱟᱜᱼᱟ᱾ ᱪᱤᱠᱟᱹᱧ ᱟᱹᱥᱩᱞᱮᱭᱟ ᱩᱱᱤ ᱠᱩᱲᱤ ᱫᱚ? ᱤᱧ ᱢᱟᱨᱟᱝ ᱠᱩᱲᱤᱧ ᱯᱟᱲᱦᱟᱣ ᱠᱟᱱᱟ, ᱤᱧ ᱢᱟᱨᱟᱝ ᱠᱩᱲᱤᱧ ᱯᱟᱲᱦᱟᱣ ᱠᱟᱱᱟ᱾ ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱦᱮᱸᱫᱟ ᱢᱟ᱾ ᱫᱮᱞᱟ, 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 ᱫᱮᱞᱟ᱾ ᱦᱤᱡᱩᱜ, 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 ᱦᱤᱡᱩᱜ᱾ ᱦᱤᱡᱩᱜ ᱢᱮᱥᱮ᱾ ᱱᱤᱛ ᱦᱚᱸ ᱵᱟᱭ ᱦᱤᱡᱩᱜ ᱠᱟᱱ, ᱦᱟᱭ, ᱦᱟᱭ ᱨᱮ᱾ ᱚᱠᱟᱭᱮᱱᱟᱢ ᱱᱟ? ᱥᱟᱞᱟ ᱫᱟᱹᱲ ᱦᱚᱸ ᱵᱟᱭ ᱫᱟᱹᱲ ᱠᱮᱫ ᱛᱤᱧᱟᱹ᱾ ᱦᱮᱸ? ᱫᱟᱹᱲ ᱦᱚᱸ ᱵᱟᱭ ᱫᱟᱹᱲ ᱠᱮᱫ ᱛᱤᱧᱟᱹ᱾ ᱥᱟᱞᱟ ᱚᱠᱟᱨᱮ ᱫᱟᱹᱲᱟ? ᱱᱚᱝᱠᱟᱧ ᱠᱷᱩᱫᱟᱹᱣ ᱮᱭᱟ, ᱱᱚᱝᱠᱟᱧ ᱠᱷᱩᱫᱟᱹᱣ ᱮᱭᱟ᱾ ᱟᱡ ᱠᱷᱚᱱ ᱞᱟᱦᱟᱨᱮ ᱟᱠᱚ ᱚᱲᱟᱜ ᱤᱧ ᱪᱟᱞᱟᱜᱼᱟ᱾ ᱧᱮᱞ ᱯᱮ ᱪᱮᱫ ᱞᱮᱠᱟᱧ ᱠᱷᱩᱫᱟᱹᱣ ᱮᱭᱟ᱾ ᱤᱧ ᱫᱚᱧ ᱢᱮᱱᱫᱟ ᱡᱩᱫᱤ ᱫᱟᱹᱲ ᱦᱩᱭᱩᱜ ᱛᱤᱧᱟᱹ, ᱢᱮᱱᱟᱜ ᱜᱮ ᱱᱩ᱾ ᱦᱟᱭ ᱨᱮ, ᱦᱟᱭ ᱨᱮ, ᱟᱯᱮ ᱪᱮᱫ ᱞᱮᱠᱟᱧ ᱠᱷᱩᱫᱟᱹᱣ ᱯᱮᱭᱟ? ᱧᱮᱞ ᱯᱮ᱾ ᱦᱮᱭ, ᱦᱮᱭ, ᱦᱮᱸᱫᱟ ᱱᱟ᱾ ᱪᱮᱫ? ᱟᱢ ᱫᱚ ᱚᱠᱟ ᱠᱚᱨᱮ ᱠᱚ ᱟᱫ ᱵᱟᱲᱟᱭᱟ ᱟᱢ ᱫᱚ? ᱚᱠᱟ ᱠᱚᱨᱮᱧ ᱟᱫ ᱵᱟᱲᱟᱭᱟ? ᱤᱧ ᱫᱚ ᱵᱟᱝ ᱤᱧ ᱟᱫᱚᱜ ᱠᱟᱱᱟ, ᱟᱢᱮᱢ ᱟᱫᱚᱜ ᱠᱟᱱᱟ᱾ ᱱᱮᱛᱟᱨ ᱦᱚᱸ ᱰᱟᱺᱜᱩᱣᱟᱹ ᱠᱟᱱ ᱜᱮᱭᱟ ᱥᱮ ᱪᱮᱫ? ᱟᱪᱪᱷᱟ, ᱦᱚᱸᱜᱼᱚᱭ, ᱤᱧ ᱞᱟᱹᱭᱟᱢᱟ ᱢᱤᱫ ᱠᱟᱛᱷᱟ, ᱦᱳᱭ᱾ ᱟᱪᱪᱷᱟ, ᱟᱢ ᱫᱚ ᱦᱟᱱᱟ ᱴᱚᱞᱟ ᱥᱮᱫ ᱮᱢ ᱪᱟᱞᱟᱣ ᱞᱮᱱᱟ, ᱪᱮᱫ ᱠᱟᱹᱢᱤ? ᱦᱮᱸ, ᱚᱱᱛᱮ ᱫᱚ ᱮᱱᱛᱮ ᱤᱧ ᱞᱮᱠᱟᱱ ᱠᱚᱲᱟ ᱦᱚᱲ ᱫᱚ ᱮᱱᱛᱮ ᱢᱤᱫ ᱜᱷᱟᱹᱲᱤ ᱫᱚ ᱮᱱᱛᱮ ᱴᱟᱦᱞᱟᱜ ᱫᱚᱵᱚᱱ ᱪᱟᱞᱟᱜ ᱜᱮᱭᱟ᱾ ᱦᱟᱲᱟᱢ ᱦᱚᱲ ᱛᱷᱚᱲᱮ ᱠᱟᱱᱟᱭ᱾ ᱦᱮᱸ ᱥᱮ ᱵᱟᱝ ᱜᱚ? ᱦᱟᱲᱟᱢ ᱦᱚᱲ ᱛᱷᱚᱲᱮ ᱠᱟᱱᱟᱭ ᱵᱚᱞᱮ ᱵᱟᱲᱜᱮ ᱠᱚᱪᱟ ᱦᱚᱨ ᱦᱚᱨ ᱫᱚ᱾ ᱤᱧ ᱢᱟ ᱠᱚᱲᱟ ᱦᱚᱲ ᱠᱟᱹᱱᱟᱹᱧ᱾ ᱟᱫᱚ ᱫᱟᱬᱟ ᱵᱟᱲᱟᱧ ᱪᱟᱞᱟᱣ ᱞᱮᱱᱟ᱾ ᱟᱪᱪᱷᱟ, ᱟᱫᱚ ᱚᱱᱟ ᱨᱮᱫᱚ ᱪᱮᱫ ᱠᱟᱹᱢᱤ ᱦᱚᱸ ᱵᱟᱹᱱᱩᱜᱼᱟ? ᱟᱹᱰᱤ ᱢᱩᱥᱠᱤᱞ, ᱮᱨᱟ ᱡᱚᱝᱟᱜ ᱠᱷᱟᱡ ᱱᱚᱜᱼᱚ ᱱᱚᱝᱠᱟ᱾ ᱟᱹᱰᱤ ᱡᱟᱞᱟ ᱨᱮᱢ ᱯᱟᱲᱟᱜᱼᱟ᱾ ᱦᱮᱸ ᱢᱟ, ᱟᱫᱚ ᱞᱟᱹᱭ ᱜᱚᱫ ᱢᱮ, ᱪᱮᱫ ᱠᱟᱛᱷᱟ ᱠᱟᱱᱟ? ᱞᱟᱹᱭ ᱜᱚᱫ ᱢᱮ, ᱪᱮᱫ ᱠᱚ ᱦᱚᱦᱚ ᱟᱠᱟᱫᱮᱭᱟ? ᱪᱮᱫ ᱤᱧ ᱞᱟᱹᱭ ᱟᱢᱟ? ᱟᱢ ᱦᱚᱸᱢ ᱠᱚᱠᱚᱭᱟ ᱥᱚᱢᱚᱭ ᱥᱚᱢᱚᱭ ᱨᱮ, ᱦᱟᱱᱟ ᱤᱢᱟᱹᱧ ᱢᱮ, ᱦᱟᱱᱟ ᱤᱢᱟᱹᱧ ᱢᱮ, ᱦᱟᱱᱟ ᱤᱢᱟᱹᱧ ᱢᱮ᱾ ᱛᱤᱱᱟᱹᱜ ᱫᱚ ᱦᱟᱱᱟ ᱫᱚᱧ ᱮᱢᱟᱢᱟ? ᱠᱤᱪᱨᱤᱡ ᱦᱚᱸᱧ ᱟᱹᱜᱩᱣᱟᱢᱟ, ᱟᱨ ᱱᱚᱜᱼᱚ ᱱᱚᱣᱟ ᱦᱚᱸᱧ ᱟᱹᱜᱩᱣᱟᱢᱟ, ᱟᱨ ᱱᱚᱜᱼᱚ ᱱᱚᱣᱟ ᱦᱚᱸᱧ ᱟᱹᱜᱩᱣᱟᱢᱟ, ᱟᱨ ᱱᱚᱜᱼᱚ ᱱᱚᱣᱟ ᱦᱚᱸᱧ ᱟᱹᱜᱩᱣᱟᱢᱟ᱾ ᱟᱫᱚ ᱱᱩᱭ ᱫᱚ ᱚᱠᱟ ᱞᱮᱠᱟᱱ ᱦᱚᱲ? ᱱᱩᱭ ᱛᱟᱲᱟᱢ ᱨᱮᱭᱟᱜ ᱴᱷᱤᱠᱟᱹᱱᱟ ᱵᱟᱝ, ᱟᱫᱚ ᱚᱠᱟ ᱠᱷᱚᱡ ᱟᱹᱜᱩᱣᱟᱹᱧᱟ? ᱵᱟᱝ ᱟᱹᱜᱩᱣᱟᱹᱧᱟ᱾ ᱮᱭ, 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 ᱪᱮᱫ ᱮᱢ ᱢᱮᱛᱟᱢ ᱫᱮ? ᱛᱟᱲᱟᱢ ᱨᱮᱭᱟᱜ ᱴᱷᱤᱠᱟᱹᱱᱟ ᱵᱟᱝ? ᱥᱟᱞᱟ ᱱᱩᱭ ᱨᱟᱸᱜᱟᱣ ᱡᱩᱫᱤ ᱠᱟᱱᱟᱭ, ᱠᱷᱚᱲᱫᱟ ᱡᱩᱫᱤ ᱢᱤᱛᱟᱹᱧ ᱠᱟᱱᱟ, ᱦᱚᱴᱚᱜ ᱨᱤᱧ ᱫᱚᱱ ᱫᱮᱡᱮᱭᱟ ᱱᱩᱭ᱾ ᱵᱟᱝᱟ, ᱚᱱᱠᱟᱱ ᱠᱟᱛᱷᱟ ᱫᱚ ᱟᱞᱚᱢ ᱢᱮᱱᱟ᱾ ᱦᱳᱭ, ᱤᱧ ᱫᱚ ᱥᱟᱹᱨᱤ ᱠᱟᱛᱷᱟᱧ ᱢᱮᱛᱟᱢ ᱠᱟᱱᱟ᱾ ᱞᱟᱹᱭ ᱢᱮᱥᱮ, ᱪᱮᱫ ᱵᱚᱞᱮᱢ ᱠᱟᱹᱢᱤ ᱫᱟᱲᱮᱭᱟᱜᱼᱟ? ᱦᱚᱴᱚᱜ ᱨᱤᱧ ᱫᱚᱱ ᱫᱮᱡᱮᱭᱟ ᱯᱟᱠᱠᱟ᱾ ᱠᱷᱚᱲᱫᱟᱭ ᱢᱤᱛᱟᱹᱧ ᱠᱟᱱᱟ, ᱵᱟᱭ ᱪᱤᱠᱟᱹ ᱢᱮᱱᱟ ᱵᱟᱹᱧ ᱠᱟᱹᱢᱤ ᱫᱟᱲᱮᱭᱟᱜᱼᱟ᱾ ᱦᱚᱴᱚᱜ ᱨᱤᱧ ᱫᱚᱱ ᱫᱮᱡᱮᱭᱟ ᱵᱟᱝ, ᱵᱩᱡᱷᱟᱹᱣ ᱩᱛᱟᱹᱨᱟᱭ ᱱᱟᱦᱟᱜ ᱚᱠᱟ ᱞᱮᱠᱟ ᱠᱚ ᱠᱷᱚᱲᱫᱟ ᱠᱚᱲᱟ ᱛᱤᱱᱟᱹᱜ ᱠᱚ ᱛᱟᱹᱯᱤᱥᱟ᱾ ᱦᱮᱸ ᱢᱟ, ᱟᱪᱪᱷᱟ, ᱞᱟᱹᱭ ᱢᱮ, ᱪᱮᱫ ᱠᱟᱹᱢᱤᱢ ᱪᱟᱞᱟᱜᱼᱟ? ᱪᱮᱫ ᱠᱟᱹᱢᱤ? ᱪᱟᱹᱣᱠᱟᱹ ᱫᱤᱯᱤᱞ? ᱦᱳᱭ, ᱵᱚᱨᱥᱟ ᱜᱮ ᱵᱟᱭ ᱧᱮᱞᱮᱧ ᱠᱟᱱᱟ᱾ ᱮᱱᱟ ᱠᱮᱨᱞᱟᱧ ᱪᱟᱞᱟᱜᱼᱟ, ᱠᱮᱨᱞᱟ᱾ ᱪᱮᱫ? ᱟᱨ ᱤᱧ ᱫᱚ ᱚᱱᱟ ᱨᱮᱫᱚ ᱵᱟᱹᱧ ᱛᱟᱦᱮᱱᱟ᱾ ᱧᱮᱞᱟᱯᱮ᱾ ᱠᱚᱲᱟ ᱠᱚ, ᱮᱨᱟ ᱡᱚᱝᱟᱜ ᱯᱮᱭᱟ? ᱦᱮᱸ? ᱟᱨ ᱦᱟᱲᱟᱢ ᱧᱚᱜ ᱠᱚ, ᱱᱚᱝᱠᱟ ᱠᱟᱹᱴᱤᱡ ᱠᱩᱲᱤ ᱯᱮ ᱥᱮᱸᱫᱽᱨᱟ ᱡᱚᱝᱟ? ᱪᱮᱫ ᱞᱮᱠᱟ ᱤᱫᱤ ᱠᱟᱱᱟ ᱱᱩᱭ? ᱮᱭᱟ, ᱟᱪᱪᱷᱟ, ᱟᱢ ᱫᱚ ᱥᱟᱺᱜᱤᱧ ᱫᱤᱥᱚᱢ ᱨᱮᱱᱟᱜ ᱢᱚᱛᱚ ᱛᱟᱦᱮᱱ ᱥᱟᱱᱟᱭᱮᱫ ᱢᱮᱭᱟ, ᱟᱨ ᱚᱲᱟᱜ ᱨᱮ ᱤᱧ ᱫᱚᱧ ᱛᱟᱦᱮᱱᱚᱜᱼᱟ᱾ ᱟᱪᱪᱷᱟ, ᱞᱟᱹᱭ ᱢᱮᱥᱮ, ᱪᱤᱠᱟᱹᱛᱮ ᱱᱚᱝᱠᱟ ᱛᱟᱦᱮᱱ ᱥᱟᱱᱟᱭᱮᱫ ᱢᱮᱭᱟ? ᱮ ᱢᱟ᱾ ᱱᱚᱛᱮ ᱧᱮᱞ᱾ ᱪᱮᱫ? ᱱᱚᱣᱟ ᱫᱚ ᱚᱠᱟ ᱠᱷᱚᱱ ᱠᱤᱨᱤᱧ ᱟᱢᱟ ᱱᱚᱣᱟ? ᱟᱪᱪᱷᱟ, ᱚᱲᱟᱜ ᱠᱷᱚᱱ ᱫᱚ ᱵᱟᱢ ᱠᱤᱨᱤᱧ ᱫᱟᱲᱮᱭᱟᱜᱼᱟ ᱛᱮ? ᱟᱫᱚ ᱚᱱᱟ ᱚᱲᱟᱜ ᱥᱮᱫ ᱨᱮᱫᱚ ᱮᱱᱛᱮ ᱦᱤᱨᱳ ᱦᱤᱨᱳᱭᱤᱱ ᱛᱮ ᱱᱚᱛᱮ ᱨᱮᱫᱚ ᱮᱱᱛᱮ ᱵᱟᱠᱷᱟᱱ ᱵᱟᱹᱧ ᱞᱟᱡᱟᱣ ᱵᱟᱹᱧ ᱟᱹᱭᱠᱟᱹᱣᱟ᱾ ᱦᱟᱱᱛᱮ ᱨᱮᱧ ᱠᱟᱹᱢᱤ ᱞᱮᱠᱷᱟᱡ ᱫᱚ ᱚᱠᱚᱭ ᱧᱮᱞᱮᱧᱟ? ᱚ, ᱦᱚᱸᱜᱼᱚᱭ ᱱᱚᱝᱠᱟᱱ ᱠᱟᱛᱷᱟ ᱛᱟᱢ᱾ ᱤᱧ ᱫᱚᱧ ᱢᱮᱱᱫᱟ, ᱤᱧ ᱡᱟᱶᱟᱭ ᱫᱚ ᱞᱮᱝᱲᱟ ᱜᱮᱭᱟ, ᱪᱮᱫ ᱦᱚᱸ ᱵᱟᱭ ᱠᱟᱹᱢᱤ ᱫᱟᱲᱮᱭᱟᱜᱼᱟ, ᱚᱲᱟᱜ ᱠᱷᱚᱱ ᱚᱠᱟ ᱛᱮᱦᱚᱸ ᱵᱟᱭ ᱪᱟᱞᱟᱜᱼᱟ᱾ ᱢᱟᱱᱮ ᱱᱩᱭ ᱦᱚᱸ ᱢᱟ ᱢᱟᱨᱟᱝ ᱞᱟᱹᱴᱩᱭ ᱦᱩᱫᱤᱥ ᱟᱠᱟᱫᱼᱟ᱾ ᱟᱪᱪᱷᱟ, ᱴᱷᱤᱠ ᱜᱮᱭᱟ, ᱟᱢ ᱵᱟᱨᱦᱮ ᱥᱮᱫ ᱠᱟᱹᱢᱤ ᱪᱟᱞᱟᱜ ᱢᱮ ᱛᱚ᱾ ᱦᱳᱭ᱾ ᱟᱫᱚ ᱚᱠᱚᱭ ᱛᱟᱠᱚ ᱠᱚ ᱪᱟᱞᱟᱜ ᱠᱟᱱᱛᱮ? ᱩᱱᱠᱩ ᱯᱟᱞᱴᱚᱱ ᱟᱡ ᱵᱟᱵᱟ ᱛᱟᱠᱚ᱾ ᱩᱱᱠᱩ ᱠᱚ ᱪᱟᱞᱟᱜ ᱠᱟᱱᱟ? ᱦᱮᱸ᱾ ᱟᱫᱚ ᱛᱤᱥᱚᱜ ᱯᱮ ᱪᱟᱞᱟᱜᱼᱟ? ᱟᱨᱮ, ᱪᱟᱞᱟᱜ ᱴᱤᱠᱤᱴ ᱞᱮ ᱠᱟᱴᱟᱣᱟ ᱩᱥᱟᱹᱨᱟ ᱜᱮ ᱛᱚ᱾ ᱛᱚᱵᱮ ᱟᱸᱡᱚᱢ ᱢᱮ, ᱥᱟᱺᱜᱤᱧ ᱛᱮ ᱪᱟᱞᱟᱣ ᱠᱟᱛᱮ ᱵᱟᱛᱚᱢ ᱦᱤᱲᱤᱧᱮᱭᱟ᱾ ᱚᱦᱚ, ᱱᱤᱛ ᱦᱚᱸ ᱱᱩᱭ ᱫᱚ ᱪᱮᱫ ᱯᱮ ᱢᱮᱛᱟᱜᱼᱟ ᱯᱮ? ᱪᱮᱫ ᱪᱚ ᱦᱩᱫᱤᱥ ᱫᱟ ᱡᱟᱹᱱᱤᱡ᱾ ᱮᱱᱟ ᱤᱧ ᱚᱱᱠᱟᱱ ᱠᱚᱲᱟ ᱵᱟᱝ ᱠᱟᱹᱱᱟᱹᱧ, ᱵᱚᱞᱮ ᱚᱱᱛᱮ ᱮᱴᱟᱜ ᱠᱚ ᱠᱩᱲᱤᱧ ᱯᱚᱴᱟᱣ ᱠᱚᱣᱟ ᱢᱮᱱᱛᱮ᱾ ᱤᱧ ᱠᱷᱚᱲᱫᱟ ᱩᱱᱤ ᱡᱟᱦᱟᱸ ᱠᱚ ᱠᱩᱥᱤ᱾ ᱟᱸᱡᱚᱢ ᱢᱮ, ᱤᱧ ᱫᱚ ᱚᱱᱟ ᱜᱮ ᱠᱟᱛᱷᱟᱧ ᱢᱮᱛᱟᱢ ᱠᱟᱱᱟ᱾ ᱟᱢ ᱯᱟᱥᱮ ᱥᱟᱺᱜᱤᱧ ᱛᱮ ᱪᱟᱞᱟᱣ ᱠᱟᱛᱮ ᱯᱟᱥᱮ ᱵᱟᱢ ᱨᱩᱣᱟᱹᱲ ᱦᱤᱡᱩᱜᱼᱟ᱾ ᱤᱧ ᱫᱚ ᱚᱲᱟᱜ ᱨᱮ ᱛᱟᱦᱮᱸ ᱠᱟᱛᱮ ᱫᱚ ᱛᱷᱚᱲᱟ ᱦᱚᱸ ᱵᱟᱹᱧ ᱟᱹᱭᱠᱟᱹᱣ ᱠᱮᱫ ᱫᱚ᱾ ᱟᱹᱰᱤ ᱢᱩᱥᱠᱤᱞ ᱮᱢ ᱟᱹᱭᱠᱟᱹᱣ ᱠᱮᱜᱼᱟ᱾ ᱦᱳᱭ᱾ ᱟᱢ ᱫᱚ ᱵᱮᱥ ᱴᱷᱤᱠ ᱛᱮ ᱚᱲᱟᱜ ᱨᱮ ᱛᱟᱦᱮᱱ ᱛᱟᱞᱟᱝ ᱢᱮ᱾ ᱤᱧ ᱵᱟᱦᱨᱮ ᱥᱮᱫ ᱨᱮ ᱱᱚᱝᱠᱟᱧ ᱠᱟᱹᱢᱤᱭᱟ, ᱱᱚᱝᱠᱟᱧ ᱠᱟᱹᱢᱤᱭᱟ ᱵᱟᱝ᱾ ᱚᱱᱟ ᱠᱚ, ᱚᱱᱟ ᱠᱚ, ᱚᱱᱟ ᱠᱚ ᱡᱚᱛᱚᱣᱟᱜ ᱤᱧ ᱠᱩᱞᱟᱢᱟ ᱟᱨ ᱤᱧ ᱠᱤᱨᱤᱧᱟᱢᱟ ᱟᱨ ᱯᱚᱭᱥᱟ ᱦᱚᱸ ᱤᱧ ᱠᱩᱞᱟᱢᱟ᱾ ᱥᱟᱹᱨᱤ ᱜᱮ? ᱦᱳᱭ᱾ ᱟᱨ ᱥᱚᱢᱚᱭ ᱨᱮ ᱯᱷᱳᱱᱟᱹᱧ ᱜᱮᱭᱟ ᱛᱚ? ᱮᱠᱫᱚᱢ᱾ ᱴᱷᱤᱠ ᱜᱮᱭᱟ᱾ ᱛᱚᱵᱮ ᱦᱚᱸᱜᱼᱚᱭ, ᱦᱳᱭ᱾ ᱚᱠᱚᱭ ᱠᱚ ᱪᱟᱞᱟᱜ ᱠᱚ ᱢᱮᱱᱟᱜᱼᱟ, ᱩᱱᱠᱩ ᱧᱮᱞ ᱠᱚᱣᱟᱹᱧ ᱟᱨ ᱥᱟᱯᱲᱟᱣ ᱜᱚᱫ ᱠᱚᱢᱟᱹᱧ, ᱢᱚᱡᱽ ᱛᱮ ᱪᱟᱞᱟᱜ ᱢᱮ᱾ ᱢᱮᱱᱠᱷᱟᱱ ᱱᱚᱜᱼᱚᱭ ᱪᱟᱞᱟᱜ ᱞᱟᱦᱟ